ᱨᱚᱱᱚᱲ ᱫᱚ ᱪᱮᱫ ᱦᱩᱭᱩᱜ ᱠᱟᱱᱟ? ᱨᱚᱱᱚᱲ ᱫᱚ ᱦᱩᱭᱩᱜ ᱠᱟᱱᱟ ᱨᱚᱲ ᱠᱚ ᱱᱟᱯᱟᱭ ᱥᱟᱺᱦᱤᱡ ᱜᱟᱱ ᱦᱚᱪᱚ ᱨᱮᱭᱟᱜ ᱫᱷᱟᱹᱲ ᱥᱮ ᱥᱩᱛᱩᱨ ᱜᱮ ᱨᱚᱱᱚᱲ ᱫᱚᱵᱚ ᱢᱮᱱᱮᱜᱼᱟ᱾ ᱨᱚᱱᱚᱲ ᱫᱚ ᱦᱩᱭᱩᱜ ᱠᱟᱱᱟ ᱵᱟᱲᱟᱭ ᱠᱟᱜ ᱞᱟᱹᱠᱛᱤ ᱠᱟᱱᱟ᱾ ᱟᱨᱚ ᱛᱷᱚᱠ ᱨᱮ ᱦᱟᱹᱴᱤᱧ ᱟᱠᱟᱱᱟ ᱧᱩᱱᱩᱢ, ᱩᱧᱩᱢ, ᱠᱟᱱᱣᱟ, ᱜᱩᱱᱩᱱ, ᱛᱚᱱᱚᱲ, ᱛᱚᱱᱚᱝ, ᱜᱟᱹᱱᱟᱹᱴ, ᱦᱟᱱᱟᱣ, ᱡᱮᱱᱮᱛ᱾ ᱩᱭᱦᱟᱹᱨ ᱠᱟᱜ ᱞᱟᱹᱠᱛᱤ ᱠᱟᱱᱟ᱾ ᱜᱚᱴᱟᱝ ᱫᱚ ᱦᱩᱭᱩᱜ ᱠᱟᱱᱟ ᱟᱵᱚ ᱡᱟᱦᱟᱸ ᱡᱤᱣᱤᱭᱟᱱ ᱪᱟᱦᱮ ᱵᱤᱱ ᱡᱤᱣᱤᱭᱟᱱ ᱛᱤᱱᱟᱹᱜ ᱟᱠᱚ, ᱦᱮᱸ ᱥᱮ, ᱛᱤᱱᱟᱹᱜ ᱜᱚᱴᱟᱝᱟ, ᱛᱤᱱᱟᱹᱜ ᱟᱠᱚ, ᱦᱮᱸ ᱥᱮ, ᱥᱮ ᱛᱤᱱᱟᱹᱝᱟ᱾ ᱟᱫᱚ ᱜᱚᱴᱟᱝ ᱡᱟᱦᱟᱸ ᱫᱚ ᱦᱟᱹᱴᱤᱧ ᱟᱠᱟᱱᱟ ᱯᱮ ᱛᱷᱚᱠ ᱨᱮ, ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱢᱤᱫ ᱜᱚᱴᱟᱝ ᱨᱮ ᱢᱤᱫ ᱦᱚᱲᱮ ᱵᱩᱡᱷᱟᱹᱜᱼᱟ, ᱵᱟᱠᱷᱟᱱ ᱢᱤᱫᱴᱟᱝ ᱵᱩᱡᱷᱟᱹᱜᱼᱟ, ᱡᱤᱣᱤᱭᱟᱱ ᱪᱟᱦᱮ ᱵᱤᱱ ᱡᱤᱣᱤᱭᱟᱱ᱾ ᱚᱱᱠᱟ ᱜᱮ ᱵᱟᱨ ᱜᱚᱴᱟᱝ ᱨᱮᱫᱚ ᱵᱟᱨᱭᱟ ᱵᱩᱡᱷᱟᱹᱜᱼᱟ, ᱵᱟᱠᱷᱟᱱ ᱵᱟᱨᱭᱟ ᱠᱤᱱ ᱵᱩᱡᱷᱟᱹᱜᱼᱟ᱾ ᱯᱮ ᱜᱚᱴᱟᱝ ᱨᱮᱫᱚ ᱢᱟᱱᱮ ᱵᱟᱨᱭᱟ ᱠᱷᱚᱱ ᱵᱟᱹᱲᱛᱤ ᱠᱚ ᱵᱩᱡᱷᱟᱹᱜᱼᱟ, ᱟᱨ ᱵᱟᱠᱷᱟᱱ ᱵᱟᱹᱲᱛᱤ ᱵᱩᱡᱷᱟᱹᱜᱼᱟ, ᱦᱮᱸ ᱥᱮ᱾ ᱡᱚᱛᱚ ᱠᱚ ᱡᱚᱦᱟᱨ, ᱦᱮᱞᱞᱮ ᱢᱟᱨᱟᱝ ᱵᱩᱨᱩ᱾ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱵᱚᱱ ᱧᱮᱞᱟ ᱨᱚᱱᱚᱲ ᱤᱫᱤ ᱠᱟᱛᱮ ᱛᱮᱦᱮᱧ ᱜᱚᱴᱟᱝ, ᱦᱮᱸ ᱥᱮ᱾ ᱟᱵᱚ ᱵᱟᱰᱟᱭ ᱠᱟᱜ ᱞᱟᱹᱠᱛᱤ ᱠᱟᱱᱟ, ᱨᱚᱱᱚᱲ ᱫᱚ ᱪᱮᱫ ᱵᱚ ᱢᱮᱱᱟ? ᱨᱚᱱᱚᱲ ᱫᱚ ᱦᱩᱭᱩᱜ ᱠᱟᱱᱟ ᱨᱚᱲ ᱠᱚ ᱱᱟᱯᱟᱭ ᱥᱟᱺᱦᱤᱡ, ᱦᱮᱸ ᱥᱮ, ᱜᱟᱱ ᱦᱚᱪᱚ ᱨᱮᱭᱟᱜ ᱫᱷᱟᱹᱲ ᱥᱮ ᱥᱩᱛᱩᱨ ᱜᱮ ᱟᱵᱚ ᱫᱚ ᱨᱚᱱᱚᱲ ᱵᱚ ᱢᱮᱱᱮᱜᱼᱟ᱾ ᱟᱫᱚ ᱨᱚᱱᱚᱲ ᱨᱮᱱᱟᱜ ᱢᱤᱫᱴᱟᱝ ᱯᱟᱴ ᱵᱚ ᱟᱹᱜᱩ ᱠᱟᱫᱟ, ᱜᱚᱴᱟᱝ ᱠᱟᱱᱟ ᱛᱮᱦᱮᱧ ᱫᱚ᱾ ᱜᱚᱴᱟᱝ ᱫᱚ ᱪᱮᱫ ᱵᱚ ᱢᱮᱱᱮᱜᱼᱟ, ᱦᱮᱸ ᱥᱮ? ᱜᱚᱴᱟᱝ ᱫᱚ ᱦᱩᱭᱩᱜ ᱠᱟᱱᱟ ᱡᱤᱣᱤᱭᱟᱱ ᱥᱮ ᱵᱤᱱ ᱡᱤᱣᱤᱭᱟᱱ ᱠᱚ ᱛᱤᱱᱟᱹᱜ ᱜᱚᱴᱟᱝ ᱢᱮᱱᱟᱜᱼᱟ, ᱛᱤᱱᱟᱹᱜ ᱟᱠᱚ, ᱦᱮᱸ ᱥᱮ? ᱨᱚᱲ ᱛᱮ ᱡᱟᱦᱟᱸ ᱵᱩᱡᱷᱟᱹᱜ ᱠᱟᱱᱟ, ᱡᱟᱦᱟᱸ ᱜᱚᱴᱟᱝ ᱫᱚ ᱯᱮ ᱛᱷᱚᱠ ᱨᱮ ᱦᱟᱹᱴᱤᱧ ᱢᱮᱱᱟᱜᱼᱟ᱾ ᱢᱤᱫ ᱜᱚᱴᱟᱝ, ᱵᱟᱨ ᱜᱚᱴᱟᱝ, ᱟᱪᱪᱷᱟ, ᱟᱨ ᱢᱤᱫᱴᱟᱝ ᱵᱚᱱ ᱧᱮᱞ ᱠᱟᱜᱼᱟ, ᱟᱨ ᱢᱤᱫᱴᱟᱝ ᱫᱚ ᱦᱩᱭᱩᱜ ᱠᱟᱱᱟ ᱥᱟᱸᱜᱮ ᱜᱚᱴᱟᱝ, ᱦᱮᱸ ᱥᱮ? ᱚᱱᱟ ᱫᱚ ᱦᱩᱭᱩᱜ ᱠᱟᱱᱟ ᱥᱟᱸᱜᱮ ᱜᱚᱴᱟᱝ, ᱥᱟᱸᱜᱮ ᱜᱚᱴᱟᱝ, ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱟᱫᱚ ᱵᱤᱥᱛᱟᱨ ᱛᱮᱵᱚᱱ ᱧᱮᱞ ᱧᱚᱜᱟ, ᱦᱮᱸ ᱥᱮ, ᱟᱨ ᱟᱞᱚ ᱯᱮ ᱵᱳᱨᱤᱝ ᱛᱟᱵᱚᱱᱟ᱾ ᱢᱤᱫ ᱜᱚᱴᱟᱝ ᱡᱟᱦᱟᱸ ᱫᱚ ᱦᱩᱭᱩᱜ ᱠᱟᱱᱟ, ᱢᱤᱫ ᱜᱚᱴᱟᱝ ᱫᱚ ᱢᱤᱫᱴᱟᱝ ᱡᱤᱱᱤᱥ ᱡᱤᱣᱤᱭᱟᱱ ᱥᱮ ᱵᱤᱱ ᱡᱤᱣᱤᱭᱟᱱ ᱢᱤᱫ ᱦᱚᱲ ᱜᱮ ᱵᱩᱡᱷᱟᱹᱜᱼᱟᱭ ᱥᱮ ᱢᱤᱫᱴᱟᱝ ᱡᱤᱱᱤᱥ ᱵᱩᱡᱷᱟᱹᱜᱼᱟ᱾ ᱟᱨ ᱵᱟᱨ ᱜᱚᱴᱟᱝ ᱫᱚ ᱦᱩᱭᱩᱜ ᱠᱟᱱᱟ ᱡᱤᱣᱤᱭᱟᱱ ᱦᱩᱭᱮᱱ ᱪᱟᱦᱮ ᱵᱤᱱ ᱡᱤᱣᱤᱭᱟᱱ ᱦᱩᱭᱮᱱᱟ, ᱵᱟᱨᱭᱟ ᱡᱤᱱᱤᱥ ᱟᱨ ᱵᱟᱠᱷᱟᱱ ᱫᱚ ᱵᱟᱨ ᱦᱚᱲ ᱦᱩᱭᱩᱜ ᱢᱟᱠᱤᱱ, ᱚᱱᱟ ᱫᱚ ᱵᱟᱨ ᱜᱚᱴᱟᱝ ᱵᱚᱱ ᱢᱮᱱᱟ᱾ ᱡᱟᱦᱟᱸ ᱵᱟᱨᱭᱟ ᱡᱤᱱᱤᱥ ᱵᱩᱡᱷᱟᱹᱜᱼᱟ, ᱦᱚᱲ ᱡᱤᱣᱤᱭᱟᱱ ᱦᱩᱭᱮᱱ ᱪᱟᱦᱮ ᱵᱤᱱ ᱡᱤᱣᱤᱭᱟᱱ ᱦᱩᱭᱮᱱ᱾ ᱥᱟᱸᱜᱮ ᱜᱚᱴᱟᱝ ᱫᱚ ᱦᱩᱭᱩᱜ ᱠᱟᱱᱟ ᱠᱚ ᱵᱟᱨᱭᱟ ᱠᱷᱚᱱ ᱵᱟᱹᱲᱛᱤ, ᱡᱟᱦᱟᱸ ᱫᱚ ᱵᱟᱨᱭᱟ ᱠᱷᱚᱱ ᱵᱟᱹᱲᱛᱤ ᱠᱚ ᱛᱟᱦᱮᱸᱱ, ᱡᱤᱣᱤᱭᱟᱱ ᱠᱚ ᱦᱩᱭᱮᱱ ᱪᱟᱦᱮ ᱵᱤᱱ ᱡᱤᱣᱤᱭᱟᱱ ᱦᱩᱭᱮᱱ, ᱡᱟᱦᱟᱱ ᱡᱤᱱᱤᱥ ᱜᱮ ᱢᱟᱱᱮ ᱵᱟᱨᱭᱟ ᱠᱷᱚᱱ ᱵᱟᱹᱲᱛᱤ ᱡᱩᱫᱤ ᱛᱟᱦᱮᱸᱱᱟ, ᱚᱱᱟ ᱫᱚ ᱥᱟᱸᱜᱮ ᱜᱚᱴᱟᱝ ᱵᱚᱱ ᱢᱮᱱᱮᱜᱼᱟ᱾ ᱟᱫᱚ ᱪᱚᱞᱚ ᱵᱤᱥᱛᱟᱨ ᱛᱮᱵᱚᱱ ᱧᱮᱞ ᱧᱚᱜᱟ, ᱟᱞᱚᱯᱮ ᱵᱳᱨᱤᱝᱚᱜ ᱛᱟᱵᱚᱱᱟ, ᱦᱮᱸ ᱥᱮ? ᱱᱚᱣᱟ ᱫᱚᱧ ᱢᱮᱴᱟᱣ ᱧᱚᱜᱮᱭᱟ ᱛᱚᱵᱮ᱾ ᱟᱵᱚ ᱡᱟᱦᱟᱸ ᱜᱚᱴᱟᱝ ᱤᱫᱤ ᱠᱟᱛᱮ ᱛᱮᱦᱮᱧᱟᱜ ᱴᱚᱯᱤᱠ ᱫᱚ, ᱢᱮᱴᱟᱣ ᱟᱹᱧ᱾ ᱯᱩᱭᱞᱩ ᱦᱩᱭᱩᱜ ᱠᱟᱱᱟ ᱟᱵᱚ ᱜᱚᱴᱟᱝ ᱨᱮᱱᱟᱜ ᱯᱷᱟᱨᱥᱴ ᱦᱩᱭᱩᱜ ᱠᱟᱱᱟ ᱢᱤᱫ ᱜᱚᱴᱟᱝ, ᱦᱮᱸ ᱥᱮ? ᱢᱤᱫ ᱜᱚᱴᱟᱝ, ᱢᱤᱫ ᱜᱚᱴᱟᱝ᱾ ᱜᱚᱴᱟᱝ ᱫᱚ ᱟᱵᱚ ᱫᱚ ᱵᱚᱪᱚᱱ ᱵᱚ ᱢᱮᱱᱮᱫᱼᱟ, ᱦᱤᱱᱫᱤ ᱛᱮᱫᱚ ᱪᱮᱫ ᱠᱚ ᱞᱟᱹᱭᱟ? ᱵᱚᱪᱚᱱ ᱥᱮ᱾ ᱮᱠ ᱵᱚᱪᱚᱱ, ᱵᱚᱦᱩ ᱵᱚᱪᱚᱱ, ᱟᱠᱚᱣᱟᱜ ᱫᱚ, ᱟᱵᱚ ᱞᱮᱠᱟ ᱫᱚ ᱯᱮ ᱦᱟᱹᱴᱤᱧ ᱨᱮ ᱦᱟᱹᱴᱤᱧ ᱢᱮᱱᱟᱜᱼᱟ᱾ ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱢᱤᱫ ᱜᱚᱴᱟᱝ ᱨᱮᱫᱚ ᱦᱩᱭᱱᱟ ᱟᱵᱚᱣᱟᱜ ᱡᱤᱱᱤᱥ, ᱵᱤᱱ ᱡᱤᱣᱤᱭᱟᱱ ᱨᱮ ᱦᱩᱭᱩᱜ ᱠᱟᱱᱟ ᱡᱮᱢᱚᱱ ᱟᱵᱚᱣᱟᱜ ᱥᱠᱩᱞ ᱦᱚᱸᱵᱚᱱ, ᱟᱥᱲᱟ ᱵᱚᱱ ᱢᱮᱱᱟ, ᱵᱟᱝᱠᱷᱟᱱ ᱡᱟᱦᱟᱱᱟᱜ ᱜᱮ ᱯᱮᱱ, ᱠᱚᱞᱚᱢ, ᱰᱟᱥᱴᱟᱨ, ᱥᱟᱵ ᱠᱟᱹᱧ ᱪᱚᱠ, ᱫᱚᱛᱚ, ᱡᱟᱢᱟ, ᱡᱟᱦᱟᱱᱟᱜ ᱜᱮ ᱦᱩᱭᱩᱜᱼᱟ, ᱡᱮᱢᱚᱱ ᱵᱞᱮᱠᱵᱳᱨᱰ, ᱦᱮᱸ ᱥᱮ? ᱡᱟᱦᱟᱱᱟᱜ ᱜᱮ ᱢᱟᱱᱮ ᱢᱤᱫᱴᱟᱝ ᱵᱩᱡᱷᱟᱹᱜᱼᱟ, ᱦᱮᱸ ᱥᱮ? ᱚᱲᱟᱜ, ᱦᱮᱸ ᱥᱮ? ᱢᱤᱫᱴᱟᱝ ᱚᱲᱟᱜ, ᱫᱟᱨᱮ, ᱦᱮᱸ, ᱫᱟᱨᱮ, ᱫᱟᱨᱮ ᱠᱚᱫᱚ ᱵᱟᱹᱧ ᱞᱟᱹᱭᱟ, ᱫᱟᱨᱮ ᱥᱩᱢᱩᱝ ᱦᱩᱭᱱᱟ, ᱦᱟᱯᱟ ᱦᱩᱭᱱᱟ, ᱡᱟᱦᱟᱱᱟᱜ ᱜᱮ ᱢᱟᱱᱮ ᱢᱤᱫᱴᱟᱝ ᱡᱤᱱᱤᱥ, ᱦᱮᱸ, ᱦᱚᱲᱮ ᱦᱩᱭᱱᱟ ᱢᱤᱫᱴᱟᱝ, ᱦᱮᱸ, ᱢᱟᱱᱮ ᱢᱤᱫ ᱦᱚᱲ ᱡᱟᱦᱟᱸ ᱵᱩᱡᱷᱟᱹᱜᱼᱟ, ᱥᱚᱡᱤᱵ, ᱡᱟᱦᱟᱸ ᱡᱤᱣᱤᱭᱟᱱ ᱦᱩᱭᱱᱟ, ᱡᱟᱦᱟᱸ ᱵᱤᱱ ᱡᱤᱣᱤᱭᱟᱱ ᱦᱩᱭᱱᱟ, ᱦᱮᱸ ᱥᱮ? ᱢᱤᱫ ᱜᱚᱴᱟᱝ ᱫᱚ ᱪᱮᱫ ᱵᱚᱱ ᱢᱮᱱᱮᱜᱼᱟ? ᱡᱟᱦᱟᱸ ᱥᱚᱵ ᱢᱟᱱᱮ ᱥᱟᱵᱟᱫ ᱛᱮ ᱵᱩᱡᱷᱟᱹᱜᱼᱟ, ᱢᱟᱱᱮ ᱢᱤᱫᱴᱟᱝ ᱵᱩᱡᱷᱟᱹᱜᱼᱟ, ᱦᱮᱸ, ᱚᱱᱟ ᱫᱚ ᱥᱟᱸᱜᱮ ᱢᱤᱫ ᱜᱚᱴᱟᱝ ᱵᱚ ᱢᱮᱱᱮᱜᱼᱟ, ᱢᱤᱫ ᱜᱚᱴᱟᱝ ᱵᱚ ᱢᱮᱱᱮᱫ ᱠᱟᱱᱟ᱾ ᱡᱟᱦᱟᱸ ᱫᱚ ᱢᱤᱫᱴᱟᱝ ᱵᱩᱡᱷᱟᱹᱜᱼᱟ, ᱡᱟᱦᱟᱸ ᱡᱤᱱᱤᱥ ᱢᱤᱫᱴᱟᱝ ᱵᱩᱡᱷᱟᱹᱜᱼᱟ, ᱡᱤᱣᱤᱭᱟᱱᱮ ᱦᱩᱭᱮᱱ, ᱪᱟᱦᱮ ᱵᱤᱱ ᱡᱤᱣᱤᱭᱟᱱ ᱦᱩᱭᱮᱱ, ᱡᱟᱦᱟᱸ ᱢᱤᱫ ᱦᱚᱲᱮ ᱵᱩᱡᱷᱟᱹᱜᱼᱟ, ᱵᱟᱠᱷᱟᱱ ᱢᱤᱫᱴᱟᱝ ᱡᱤᱱᱤᱥ ᱵᱩᱡᱷᱟᱹᱜᱼᱟ, ᱚᱱᱟᱜᱮ ᱢᱤᱫ ᱜᱚᱴᱟᱝ ᱦᱩᱭᱱᱟ᱾ ᱤᱱᱟᱹ ᱯᱚᱨᱮ ᱵᱟᱨ ᱜᱚᱴᱟᱝ, ᱵᱟᱨ ᱜᱚᱴᱟᱝ ᱫᱚ ᱨᱚᱲ ᱛᱮᱜᱮ ᱴᱷᱤᱠᱟᱹᱭᱮᱜᱼᱟ ᱵᱚᱱ᱾ ᱵᱟᱨ ᱜᱚᱴᱟᱝ ᱫᱚ ᱪᱮᱫ ᱵᱚ ᱢᱮᱱᱮᱜᱼᱟ? ᱵᱟᱨ ᱜᱚᱴᱟᱝ, ᱦᱮᱸ ᱥᱮ? ᱵᱟᱨ ᱜᱚᱴᱟᱝ᱾ ᱱᱚᱣᱟ ᱦᱚᱸ ᱚᱱᱠᱟ ᱜᱮ, ᱡᱟᱦᱟᱸ ᱫᱚ ᱵᱟᱨ ᱜᱚᱴᱟᱝ ᱪᱮᱫ ᱵᱚ ᱢᱮᱱᱮᱜᱼᱟ? ᱵᱟᱨ ᱜᱚᱴᱟᱝ ᱫᱚ ᱦᱩᱭᱩᱜ ᱠᱟᱱᱟ ᱡᱤᱣᱤᱭᱟᱱ ᱪᱟᱦᱮ ᱵᱤᱱ ᱡᱤᱣᱤᱭᱟᱱ, ᱵᱟᱨᱭᱟ ᱵᱩᱡᱷᱟᱹᱜᱼᱟ ᱟᱨ ᱵᱟᱠᱷᱟᱱ ᱵᱟᱨᱭᱟ ᱵᱩᱡᱷᱟᱹᱜᱼᱟ ᱠᱚ, ᱦᱮᱸ ᱥᱮ? ᱡᱮᱢᱚᱱ ᱩᱱᱠᱤᱱ, ᱦᱮᱸ ᱥᱮ? ᱩᱱᱠᱤᱱ, ᱩᱱᱠᱤᱱ, ᱱᱚᱣᱟ ᱫᱚ ᱦᱩᱭᱱᱟ ᱡᱤᱣᱤᱭᱟᱱ, ᱦᱮᱸ, ᱡᱤᱣᱤᱭᱟᱱ᱾ ᱟᱨ ᱡᱮᱢᱚᱱ ᱟᱨᱦᱚᱸ ᱦᱩᱭᱩᱜ ᱠᱟᱱᱟ ᱟᱹᱵᱤᱱ, ᱦᱮᱸ ᱥᱮ? ᱟᱹᱵᱤᱱ, ᱚᱱᱟ ᱫᱚ ᱡᱤᱣᱤᱭᱟᱱ ᱨᱮ ᱦᱤᱡᱩᱜ ᱠᱟᱱᱟ, ᱦᱚᱲᱮ ᱢᱮᱛᱟᱭ ᱠᱟᱱᱟ ᱟᱹᱵᱤᱱ, ᱩᱱᱠᱤᱱ ᱦᱩᱭᱱᱟ, ᱦᱮᱸ ᱥᱮ? ᱵᱟᱠᱷᱟᱱ, ᱦᱮᱸ ᱥᱮ, ᱚᱱᱟ ᱡᱩᱫᱤ ᱠᱤᱱ ᱵᱚ ᱢᱮᱥᱟᱜᱼᱟ, ᱪᱮᱫ ᱦᱩᱭᱩᱜ ᱠᱟᱱᱟ? ᱚᱱᱟ ᱠᱤᱱ, ᱦᱮᱸ ᱥᱮ, ᱚᱱᱟ ᱠᱤᱱ, ᱟᱨ ᱵᱟᱠᱷᱟᱱ ᱱᱚᱣᱟ ᱠᱤᱱ, ᱦᱮᱸ, ᱱᱚᱣᱟ ᱠᱤᱱ ᱵᱤᱱ ᱡᱤᱣᱤᱭᱟᱱ ᱨᱮ, ᱟᱨᱦᱚᱸ ᱵᱟᱝᱠᱷᱟᱱ ᱚᱲᱟᱜ ᱠᱤᱱ, ᱵᱟᱠᱷᱟᱱ ᱫᱷᱤᱨᱤ ᱠᱤᱱ, ᱵᱟᱵᱚ ᱞᱟᱹᱭᱟ ᱚᱱᱟ ᱫᱷᱤᱨᱤ ᱠᱤᱱ ᱟᱹᱜᱩᱭ ᱢᱮ, ᱦᱮᱸ, ᱫᱷᱤᱨᱤ ᱠᱤᱱ, ᱵᱟᱠᱷᱟᱱ ᱡᱟᱦᱟᱱᱟᱜ ᱜᱮ, ᱦᱟᱯᱟ ᱠᱤᱱ, ᱵᱟᱠᱷᱟᱱ ᱫᱷᱤᱨᱤ ᱠᱤᱱ, ᱫᱷᱤᱨᱤ ᱵᱚ ᱞᱟᱹᱭᱟ, ᱫᱷᱤᱨᱤ ᱠᱤᱱ, ᱦᱮᱸ, ᱚᱱᱠᱟᱱᱟᱜ ᱟᱹᱰᱤ ᱟᱭᱢᱟ ᱥᱟᱵᱟᱫ ᱠᱚ ᱢᱮᱱᱟᱜ ᱟᱠᱟᱫᱟ, ᱡᱟᱦᱟᱸ ᱫᱚ ᱵᱟᱨ ᱜᱚᱴᱟᱝ ᱨᱮ ᱞᱮᱠᱷᱟᱜ ᱠᱟᱱᱟ᱾ ᱟᱵᱚ ᱴᱷᱤᱠᱟᱹ ᱜᱮᱭᱟ ᱯᱳᱭᱞᱳ ᱨᱮ ᱢᱤᱫ ᱜᱚᱴᱟᱝ ᱦᱩᱭᱩᱜ ᱠᱟᱱᱟ ᱡᱟᱦᱟᱸ ᱥᱟᱵᱟᱫ ᱫᱚ ᱢᱤᱫᱴᱟᱝ ᱡᱤᱣᱤᱭᱟᱱ ᱦᱩᱭᱮᱱ, ᱪᱟᱦᱮ ᱵᱤᱱ ᱡᱤᱣᱤᱭᱟᱱ ᱦᱩᱭᱮᱱ, ᱡᱟᱦᱟᱸ ᱢᱤᱫᱴᱟᱝ ᱵᱩᱡᱷᱟᱹᱜᱼᱟ, ᱦᱮᱸ ᱥᱮ, ᱦᱚᱲᱮ ᱦᱩᱭᱩᱜ ᱪᱟᱦᱮ ᱡᱟᱦᱟᱱᱟᱜ ᱜᱮ ᱦᱩᱭᱩᱜ, ᱦᱮᱸ, ᱵᱤᱱ ᱡᱤᱣᱤᱭᱟᱱ ᱦᱩᱭᱩᱜ᱾ ᱟᱨ ᱵᱟᱨ ᱜᱚᱴᱟᱝ ᱫᱚ ᱦᱩᱭᱩᱜ ᱠᱟᱱᱟ ᱡᱟᱦᱟᱸ ᱫᱚ ᱡᱤᱣᱤᱭᱟᱱ ᱥᱮ ᱵᱤᱱ ᱡᱤᱣᱤᱭᱟᱱ ᱫᱚ ᱵᱟᱨᱭᱟ ᱠᱚ ᱵᱩᱡᱷᱟᱹᱜᱼᱟ᱾ ᱦᱮᱸ, ᱵᱟᱨᱭᱟ ᱵᱩᱡᱷᱟᱹᱜᱼᱟ ᱟᱨ ᱵᱟᱝᱠᱷᱟᱱ ᱵᱟᱨᱭᱟ ᱠᱚ ᱵᱩᱡᱷᱟᱹᱜᱼᱟ᱾ ᱟᱨ ᱦᱩᱭᱱᱟ, ᱤᱱᱟᱹ ᱯᱚᱨ ᱥᱟᱸᱜᱮ ᱜᱚᱴᱟᱝ ᱫᱚ ᱵᱩᱡᱷᱟᱹᱣᱮᱫ ᱜᱮᱭᱟ ᱵᱚᱱ, ᱥᱟᱸᱜᱮ ᱜᱚᱴᱟᱝ ᱫᱚ ᱪᱮᱫ ᱠᱚ ᱢᱮᱱᱮᱜᱼᱟ? ᱡᱟᱦᱟᱸ ᱫᱚ ᱟᱵᱚ ᱵᱟᱨᱭᱟ ᱠᱷᱚᱱ ᱵᱟᱹᱲᱛᱤ ᱛᱟᱦᱮᱱᱟ ᱟᱨ ᱵᱟᱠᱷᱟᱱ ᱛᱟᱦᱮᱱᱟᱠᱚ᱾ ᱥᱟᱸᱜᱮ ᱜᱚᱴᱟᱝ ᱨᱮᱫᱚ, ᱥᱟᱸᱜᱮ ᱜᱚᱴᱟᱝ ᱫᱚ ᱦᱩᱭᱩᱜ ᱠᱟᱱᱟ ᱥᱟᱸᱜᱮ ᱜᱚᱴᱟᱝ᱾ ᱥᱟᱸᱜᱮ ᱜᱚᱴᱟᱝ ᱫᱚ ᱦᱩᱭᱩᱜ ᱠᱟᱱᱟ ᱠᱚ ᱡᱤᱣᱤᱭᱟᱱ, ᱚᱱᱟ ᱦᱚᱸ ᱚᱱᱠᱟᱜᱮ ᱡᱤᱣᱤᱭᱟᱱ ᱥᱮ ᱵᱤᱱ ᱡᱤᱣᱤᱭᱟᱱ ᱫᱚ ᱡᱟᱦᱟᱸ ᱵᱟᱨᱭᱟ ᱠᱷᱚᱱ ᱵᱟᱹᱲᱛᱤ ᱵᱩᱡᱷᱟᱹᱜ ᱠᱟᱱᱟ, ᱚᱱᱟᱜᱮ ᱥᱟᱸᱜᱮ ᱜᱚᱴᱟᱝ ᱵᱚ ᱢᱮᱱᱮᱜᱼᱟ᱾ ᱚᱱᱠᱟᱜᱮ ᱥᱟᱸᱜᱮ ᱜᱚᱴᱟᱝ ᱫᱚ ᱦᱩᱭᱩᱜ ᱠᱟᱱᱟ ᱡᱮᱢᱚᱱ ᱡᱤᱣᱤᱭᱟᱱ ᱞᱟᱹᱜᱤᱫ ᱩᱱᱠᱩ, ᱦᱮᱸ ᱥᱮ, ᱩᱱᱠᱩ, ᱩᱱᱠᱩ, ᱦᱟᱱᱠᱩ, ᱦᱮᱸ, ᱦᱟᱱᱠᱩ᱾ ᱚᱱᱠᱟᱜᱮ ᱵᱤᱱ ᱡᱤᱣᱤᱭᱟᱱ ᱨᱮ ᱞᱟᱹᱜᱤᱫ ᱪᱮᱫ ᱦᱩᱭᱩᱜ ᱠᱟᱱᱟ? ᱚᱱᱟ ᱠᱚ, ᱦᱮᱸ, ᱚᱱᱟ ᱠᱚ, ᱵᱟᱠᱷᱟᱱ ᱱᱚᱣᱟ ᱠᱚ, ᱡᱟᱦᱟᱱᱟᱜ ᱜᱮᱵᱚ ᱢᱮᱱᱟ, ᱫᱟᱨᱮ ᱠᱚ, ᱦᱮᱸ, ᱫᱟᱨᱮ ᱥᱩᱢᱩᱝ ᱫᱚ ᱵᱟᱹᱧ ᱞᱟᱹᱭᱫᱟ, ᱫᱟᱨᱮ ᱠᱚ, ᱵᱟᱠᱷᱟᱱ ᱚᱲᱟᱜ ᱠᱚ, ᱡᱟᱦᱟᱱᱟᱜ ᱜᱮ, ᱡᱮᱢᱚᱱ ᱵᱟᱨᱭᱟ ᱠᱷᱚᱱ ᱵᱟᱹᱲᱛᱤ ᱵᱩᱡᱷᱟᱹᱜᱼᱟ, ᱚᱱᱟᱜᱮ ᱥᱟᱸᱜᱮ ᱜᱚᱴᱟᱝ ᱵᱚ ᱢᱮᱱᱮᱜᱼᱟ᱾ ᱛᱟᱦᱚᱞᱮ ᱴᱷᱤᱠᱟᱹ ᱜᱮᱭᱟ ᱵᱚ ᱛᱮᱦᱮᱧ ᱟᱵᱚ ᱱᱤᱭᱟᱹ ᱵᱚ ᱪᱮᱫ ᱠᱮᱫᱟ᱾ ᱟᱨ ᱛᱮᱦᱮᱧᱟᱜ ᱯᱟᱴ ᱨᱮᱫᱚ ᱨᱚᱱᱚᱲ ᱫᱚ ᱪᱮᱫ ᱦᱩᱭᱩᱜ ᱠᱟᱱᱟ? ᱨᱚᱱᱚᱲ ᱫᱚ ᱦᱩᱭᱩᱜ ᱠᱟᱱᱟ ᱨᱚᱲ ᱠᱚ ᱱᱟᱯᱟᱭ ᱥᱟᱺᱦᱤᱡ ᱜᱟᱱ ᱦᱚᱪᱚ ᱨᱮᱭᱟᱜ ᱫᱷᱟᱹᱲ ᱥᱮ ᱥᱩᱛᱩᱨ ᱜᱮ ᱨᱚᱱᱚᱲ ᱫᱚᱵᱚ ᱢᱮᱱᱮᱜᱼᱟ᱾ ᱨᱚᱱᱚᱲ ᱫᱚ ᱦᱩᱭᱩᱜ ᱠᱟᱱᱟ ᱵᱟᱲᱟᱭ ᱠᱟᱜ ᱞᱟᱹᱠᱛᱤ ᱠᱟᱱᱟ, ᱟᱨᱚ ᱛᱷᱚᱠ ᱨᱮ ᱦᱟᱹᱴᱤᱧ ᱟᱠᱟᱱᱟ᱾ ᱧᱩᱱᱩᱢ, ᱩᱧᱩᱢ, ᱠᱟᱱᱣᱟ, ᱜᱩᱱᱩᱱ, ᱛᱚᱱᱚᱲ, ᱛᱚᱱᱚᱝ, ᱜᱟᱹᱱᱟᱹ, ᱴᱷᱟᱱᱟᱣ, ᱡᱮᱱᱮ᱾ ᱯᱩᱭᱞᱩ ᱦᱩᱭᱩᱜ ᱠᱟᱱᱟ ᱧᱩᱱᱩᱢ, ᱩᱧᱩᱢ, ᱠᱟᱱᱣᱟ, ᱜᱩᱱᱩᱱ, ᱛᱚᱱᱚᱲ, ᱛᱚᱱᱚᱝ, ᱜᱟᱹᱱᱟᱹ, ᱴᱷᱟᱱᱟᱣ, ᱡᱮᱱᱮ᱾ ᱫᱷᱩᱲᱟᱹᱭᱟᱵᱚ᱾ ᱧᱩᱱᱩᱢ, ᱩᱧᱩᱢ, ᱠᱟᱱᱣᱟ, ᱜᱩᱱᱩᱱ, ᱛᱚᱱᱚᱲ, ᱛᱚᱱᱚᱝ, ᱜᱟᱹᱱᱟᱹ, ᱴᱷᱟᱱᱟᱣ, ᱡᱮᱱᱮᱛ᱾ ᱩᱭᱦᱟᱹᱨ ᱠᱟᱜ ᱞᱟᱹᱠᱛᱤ ᱠᱟᱱᱟ᱾ ᱟᱨ ᱫᱚᱥᱟᱨ ᱠᱟᱛᱷᱟ ᱪᱮᱫ ᱵᱚ ᱪᱮᱫ ᱠᱟᱫᱟ? ᱟᱵᱚ ᱨᱚᱱᱚᱲ ᱵᱷᱤᱛᱤᱨ ᱠᱷᱚᱱ ᱢᱤᱫᱴᱟᱝ ᱦᱟᱞᱟᱝ ᱧᱩᱨᱩᱜ ᱠᱟᱱᱟ ᱜᱚᱴᱟᱝ᱾ ᱜᱚᱴᱟᱝ ᱫᱚ ᱦᱩᱭᱩᱜ ᱠᱟᱱᱟ ᱟᱵᱚ ᱡᱟᱦᱟᱸ ᱡᱤᱣᱤᱭᱟᱱ ᱪᱟᱦᱮ ᱵᱤᱱ ᱡᱤᱣᱤᱭᱟᱱ ᱛᱤᱱᱟᱹᱜ ᱟᱠᱚ, ᱦᱮᱸ ᱥᱮ, ᱛᱤᱱᱟᱹᱜ ᱜᱚᱴᱟᱝᱟ, ᱚᱱᱮ ᱚᱱᱟ ᱟᱵᱚ ᱫᱚ ᱜᱚᱴᱟᱝ ᱵᱚ ᱢᱮᱱ ᱮᱫᱟ, ᱦᱮᱸ ᱥᱮ, ᱛᱤᱱᱟᱹᱜ ᱜᱚᱴᱟᱝᱟ, ᱛᱤᱱᱟᱹᱜ ᱟᱠᱚ, ᱦᱮᱸ ᱥᱮ, ᱥᱮ ᱛᱤᱱᱟᱹᱜᱼᱟ᱾ ᱟᱫᱚ ᱜᱚᱴᱟᱝ ᱡᱟᱦᱟᱸ ᱫᱚ ᱦᱟᱹᱴᱤᱧ ᱟᱠᱟᱱᱟ ᱯᱮ ᱛᱷᱚᱠ ᱨᱮ, ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱢᱤᱫ ᱜᱚᱴᱟᱝ ᱨᱮ ᱢᱤᱫ ᱦᱚᱲᱮ ᱵᱩᱡᱷᱟᱹᱜᱼᱟ, ᱵᱟᱠᱷᱟᱱ ᱢᱤᱫᱴᱟᱝ ᱵᱩᱡᱷᱟᱹᱜᱼᱟ, ᱡᱤᱣᱤᱭᱟᱱ ᱪᱟᱦᱮ ᱵᱤᱱ ᱡᱤᱣᱤᱭᱟᱱ᱾ ᱚᱱᱠᱟ ᱜᱮ ᱵᱟᱨ ᱜᱚᱴᱟᱝ ᱨᱮᱫᱚ ᱵᱟᱨᱭᱟ ᱵᱩᱡᱷᱟᱹᱜᱼᱟ, ᱵᱟᱠᱷᱟᱱ ᱵᱟᱨᱭᱟ ᱠᱤᱱ ᱵᱩᱡᱷᱟᱹᱜᱼᱟ᱾ ᱯᱮ ᱜᱚᱴᱟᱝ ᱨᱮᱫᱚ ᱢᱟᱱᱮ ᱵᱟᱨᱭᱟ ᱠᱷᱚᱱ ᱵᱟᱹᱲᱛᱤ ᱠᱤᱱ ᱵᱩᱡᱷᱟᱹᱜᱼᱟ, ᱵᱟᱹᱲᱛᱤ ᱠᱚ ᱵᱩᱡᱷᱟᱹᱜᱼᱟ, ᱟᱨ ᱵᱟᱠᱷᱟᱱ ᱵᱟᱹᱲᱛᱤ ᱵᱩᱡᱷᱟᱹᱜᱼᱟ, ᱦᱮᱸ ᱥᱮ᱾ ᱟᱫᱚ ᱚᱱᱮ ᱚᱱᱠᱟ ᱴᱷᱤᱠᱟᱹ ᱠᱮᱜᱼᱟ ᱵᱚᱱ᱾ ᱟᱫᱚ ᱪᱚᱞᱚ, ᱪᱮᱫ ᱞᱮᱠᱟ ᱱᱚᱣᱟ ᱵᱷᱤᱰᱤᱭᱳ ᱵᱩᱡᱷᱟᱹᱣ ᱠᱮᱫ ᱛᱟᱵᱚᱱᱟ ᱯᱮ, ᱠᱚᱢᱮᱱᱴ ᱫᱟᱨᱟᱭ ᱛᱮ ᱱᱤᱦᱟᱹᱛ ᱵᱟᱲᱟᱭ ᱦᱚᱪᱚᱭ ᱛᱟᱵᱚᱱ ᱯᱮ᱾ ᱡᱟᱦᱟᱸ ᱠᱚᱨᱮ ᱡᱩᱫᱤ ᱞᱟᱹᱭ ᱵᱟᱹᱲᱛᱤ ᱠᱟᱱᱟ, ᱵᱟᱠᱷᱟᱱ ᱞᱟᱹᱭᱛᱮ ᱡᱩᱫᱤ ᱵᱟᱹᱧ ᱥᱮᱴᱮᱨ ᱟᱠᱟᱫ, ᱚᱱᱟ ᱠᱚᱫᱚ ᱠᱚᱢᱮᱱᱴ ᱫᱟᱨᱟᱭ ᱛᱮ ᱵᱟᱲᱟᱭ ᱦᱚᱪᱚᱭ ᱛᱟᱵᱚᱱ ᱯᱮ ᱱᱤᱦᱟᱹᱛ᱾ ᱛᱚᱵᱮ ᱱᱮᱠᱥᱴ ᱵᱷᱤᱰᱤᱭᱳ ᱨᱮ, ᱱᱮᱠᱥᱴ ᱯᱟᱨᱴ ᱨᱮ ᱚᱠᱟᱴᱟᱜ ᱵᱷᱤᱰᱤᱭᱳ ᱟᱹᱜᱩᱭ ᱛᱟᱵᱚᱱᱟ ᱨᱚᱱᱚᱲ ᱵᱷᱤᱛᱤᱨ ᱨᱮ, ᱛᱚᱵᱮ ᱠᱚᱢᱮᱱᱴ ᱫᱟᱨᱟᱭ ᱛᱮ ᱵᱟᱲᱟᱭ ᱦᱚᱪᱚᱭ ᱛᱟᱵᱚᱱ ᱯᱮ᱾ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱱᱮᱠᱥᱴ ᱵᱷᱤᱰᱤᱭᱳ ᱨᱮ ᱧᱟᱯᱟᱢᱟ ᱫᱚᱦᱲᱟ ᱛᱮ᱾ ᱡᱚᱛᱚ ᱠᱚ ᱡᱚᱦᱟᱨ᱾